ᱡᱟᱦᱟᱸᱭ ᱠᱚ ᱚᱞᱪᱤᱠᱤ ᱠᱚ ᱵᱟᱯᱮ ᱪᱮᱫ ᱟᱠᱟᱫ ᱛᱟᱵᱚ ᱠᱷᱟᱱ, ᱚᱞᱪᱤᱠᱤ ᱪᱮᱫᱚᱜ ᱛᱟᱵᱚ ᱯᱮ᱾ ᱟᱨ ᱱᱚᱣᱟ ᱡᱟᱦᱟᱸ ᱱᱚᱰᱮᱧ ᱚᱞᱮᱫᱼᱟ, ᱱᱚᱣᱟ ᱫᱚ ᱚᱞᱪᱤᱠᱤ ᱨᱮᱭᱟᱜ ᱢᱤᱫᱴᱟᱝ ᱪᱤᱠᱤ ᱠᱟᱱ ᱜᱮᱭᱟ᱾ ᱱᱚᱣᱟ ᱫᱚ ᱦᱟᱸᱜ ᱩᱪ ᱪᱤᱠᱤ ᱵᱚ ᱢᱮᱛᱟᱜ ᱠᱟᱱᱟ᱾ ᱟᱨ ᱱᱚᱣᱟ ᱩᱪ ᱪᱤᱠᱤ ᱨᱮᱭᱟᱜ ᱜᱚᱲᱚ ᱛᱮᱜᱮ ᱱᱚᱝᱠᱟᱱ ᱢᱤᱫᱴᱟᱝ ᱪᱤᱛᱟᱹᱨ ᱵᱚ ᱵᱮᱱᱟᱣᱟ᱾ ᱱᱚᱣᱟ ᱚᱞᱪᱤᱠᱤ ᱨᱮᱱᱟᱜ ᱩᱪ ᱪᱤᱠᱤ ᱜᱚᱲᱚ ᱛᱮ ᱱᱚᱝᱠᱟᱱ ᱢᱤᱫᱴᱟᱝ ᱪᱤᱛᱟᱹᱨ ᱵᱚ ᱵᱮᱱᱟᱣᱟ, ᱧᱮᱞ ᱡᱚᱝ ᱛᱮᱦᱚᱸ ᱟᱹᱰᱤ ᱵᱷᱚᱲᱚᱠ ᱜᱮ ᱧᱮᱞᱚᱜ᱾ ᱟᱫᱚ ᱡᱟᱦᱟᱸᱭ ᱠᱚ ᱚᱞᱪᱤᱠᱤ ᱵᱟᱯᱮ ᱪᱮᱫ ᱟᱠᱟᱫ ᱛᱟᱵᱚ, ᱚᱱᱟ ᱢᱟ ᱩᱱᱫᱤᱱ ᱠᱷᱚᱱ ᱦᱚᱧ ᱢᱮᱱ ᱟᱹᱜᱩᱭᱮᱫ ᱜᱮᱭᱟ, ᱢᱟ ᱡᱚᱛᱚ ᱜᱮ ᱚᱞᱪᱤᱠᱤ ᱪᱮᱫᱚᱜ ᱛᱟᱵᱚ ᱯᱮ᱾ ᱚᱞᱪᱤᱠᱤ ᱫᱚ ᱟᱵᱚᱣᱟᱜ ᱪᱤᱠᱤ ᱠᱟᱱᱟ, ᱟᱵᱚ ᱫᱚ ᱱᱤᱦᱟᱹᱛᱤ ᱪᱮᱫᱚᱜ ᱜᱮ ᱞᱟᱹᱠᱛᱤᱜ ᱠᱟᱱᱟ᱾ ᱟᱫᱚ ᱚᱞᱪᱤᱠᱤ ᱨᱮᱭᱟᱜ ᱜᱚᱲᱚ ᱛᱮ ᱟᱹᱰᱤᱜᱟᱱ ᱪᱤᱛᱟᱹᱨ ᱜᱮᱵᱚ ᱵᱮᱱᱟᱣ ᱟᱠᱟᱫᱼᱟ᱾ ᱟᱫᱚ ᱡᱟᱦᱟᱸᱭ ᱠᱚ ᱦᱟᱸᱜ ᱚᱱᱟ ᱪᱤᱛᱟᱹᱨ ᱠᱚ ᱵᱟᱯᱮ ᱧᱮᱞ ᱟᱠᱟᱫ ᱛᱟᱵᱚ ᱠᱷᱟᱱ, ᱱᱚᱣᱟ PM art Santali YouTube channel ᱨᱮᱜᱮ ᱦᱟᱸᱜ ᱚᱱᱟ ᱠᱚᱦᱚᱸ ᱟᱯᱞᱳᱰ ᱟᱠᱟᱱᱟ᱾ ᱚᱱᱟ ᱠᱚᱦᱚᱸ ᱯᱮ ᱵᱷᱤᱡᱤᱴ ᱫᱟᱲᱮᱭᱟᱜ ᱛᱟᱵᱚᱣᱟ ᱪᱮᱱᱮᱞ᱾ ᱱᱚᱣᱟ ᱩᱪ ᱪᱤᱠᱤ ᱪᱷᱟᱰᱟ ᱠᱟᱛᱮ ᱟᱨᱦᱚᱸ ᱟᱭᱢᱟ ᱜᱟᱱ ᱚᱞᱪᱤᱠᱤ ᱨᱮᱭᱟᱜ ᱪᱤᱠᱤ ᱢᱮᱱᱟᱜᱼᱟ, ᱡᱟᱦᱟᱸ ᱫᱚ ᱢᱮᱱᱢᱮ ᱟ, ᱟᱠ, ᱟᱡ, ᱟᱢ, ᱟᱹ, ᱱᱚᱝᱠᱟᱱ ᱟᱭᱢᱟ ᱪᱤᱠᱤ ᱢᱮᱱᱟᱜ ᱟᱠᱟᱫ ᱜᱮᱭᱟ᱾ ᱚᱱᱟ ᱪᱤᱠᱤ ᱠᱚᱨᱮ ᱠᱷᱚᱱ ᱦᱚᱸ ᱟᱭᱢᱟ ᱪᱤᱛᱟᱹᱨ ᱱᱚᱝᱠᱟ ᱟᱹᱰᱤ ᱥᱚᱦᱚᱡ ᱛᱮ ᱵᱮᱱᱟᱣ ᱦᱩᱭ ᱫᱟᱲᱮᱭᱟᱜᱼᱟ᱾ ᱟᱫᱚ ᱚᱱᱟ ᱠᱚᱦᱚᱸ ᱧᱮᱞ ᱛᱟᱵᱚ ᱯᱮ ᱟᱨ ᱚᱞᱪᱤᱠᱤ ᱪᱮᱫᱚᱜ ᱛᱟᱵᱚ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ, ᱪᱮᱱᱮᱞ ᱠᱚ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱦᱚᱸ ᱥᱮᱭᱟᱨ ᱛᱟᱵᱚ ᱯᱮ ᱟᱨ ᱵᱷᱤᱰᱤᱭᱳ ᱨᱮ ᱞᱟᱭᱤᱠ ᱦᱚᱸ ᱮᱢᱟᱜ ᱛᱟᱵᱚ ᱯᱮ᱾ ᱟᱫᱚ ᱵᱷᱤᱰᱤᱭᱳ ᱫᱚ ᱢᱩᱪᱟᱹᱫ ᱫᱷᱟᱹᱨᱤᱡ ᱧᱮᱞ ᱛᱟᱵᱚ ᱯᱮ᱾ ᱱᱚᱣᱟ ᱩᱪ ᱪᱤᱠᱤ ᱠᱷᱚᱱ ᱪᱤᱞᱤ ᱪᱤᱛᱟᱹᱨ ᱵᱮᱱᱟᱣ ᱦᱩᱭ ᱫᱟᱲᱮᱭᱟᱜ ᱠᱟᱱᱟ, ᱚᱱᱟ ᱢᱩᱪᱟᱹᱫ ᱫᱷᱟᱹᱨᱤᱡ ᱯᱮ ᱧᱮᱞ ᱞᱮᱠᱷᱟᱱ ᱯᱮ ᱵᱟᱰᱟᱭ ᱫᱟᱲᱮᱭᱟᱜᱼᱟ᱾ ᱢᱟ ᱛᱚᱵᱮ, ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱞᱟᱹᱜᱤᱫ ᱠᱳᱥᱤᱥ ᱛᱟᱵᱚ ᱯᱮ᱾ ᱟᱨ ᱢᱩᱪᱟᱹᱫ ᱨᱮ ᱱᱤᱱᱟᱹᱜ ᱜᱮ ᱟᱨᱫᱟᱥ ᱛᱟᱦᱮᱱ ᱠᱟᱱᱟ, ᱵᱷᱤᱰᱤᱭᱳ ᱫᱚ ᱢᱩᱪᱟᱹᱫ ᱫᱷᱟᱹᱨᱤᱡ ᱧᱮᱞ ᱛᱟᱵᱚ ᱯᱮ ᱟᱨ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ, ᱢᱩᱪᱟᱹᱫ ᱨᱮᱜᱮ ᱥᱟᱱᱟᱢ ᱠᱚᱜᱮ ᱡᱚᱦᱟᱨ᱾